ᱢᱤᱫᱴᱟᱝ ᱦᱩᱰᱤᱧ ᱥᱟᱺᱦᱤᱡ ᱠᱩᱲᱤ ᱜᱤᱫᱽᱨᱟᱹ ᱟᱡ ᱵᱟᱵᱟ ᱥᱟᱶ ᱚᱠᱟ ᱛᱮᱪᱚ ᱠᱤᱱ ᱪᱟᱞᱟᱜ ᱠᱟᱱ ᱛᱟᱦᱮᱸᱫ᱾ ᱢᱤᱫᱴᱟᱝ ᱜᱟᱰᱟ ᱨᱮ ᱫᱟᱜ ᱫᱚ ᱠᱟᱢᱥᱟᱣ ᱟᱬᱜᱚᱱ ᱠᱟᱱ ᱛᱟᱦᱮᱸᱫ᱾ ᱚᱱᱟ ᱜᱟᱰᱟ ᱨᱮ ᱯᱟᱨᱚᱢᱚᱜ ᱚᱠᱛᱚ ᱩᱱᱤ ᱠᱩᱲᱤ ᱜᱤᱫᱽᱨᱟᱹ ᱟᱡ ᱵᱟᱵᱟ ᱫᱚᱭ ᱢᱮᱱ ᱠᱮᱫᱟ, "ᱵᱤᱴᱤ, ᱟᱞᱚᱢ ᱵᱚᱛᱚᱨᱚᱜᱼᱟ, ᱤᱧᱟᱹᱜ ᱛᱤ ᱥᱟᱵ ᱠᱟᱜ ᱢᱮ᱾" ᱟᱫᱚ ᱩᱱᱤ ᱠᱩᱲᱤ ᱜᱤᱫᱽᱨᱟᱹ ᱫᱚᱭ ᱢᱮᱱ ᱠᱮᱫᱟ, "ᱵᱟᱝ ᱜᱮ ᱵᱟᱵᱟ, ᱟᱢ ᱜᱮ ᱤᱧᱟᱹᱜ ᱛᱤ ᱜᱮ ᱥᱟᱵ ᱠᱟᱜ ᱢᱮ᱾" ᱱᱚᱣᱟ ᱠᱟᱛᱷᱟ ᱟᱸᱡᱚᱢ ᱠᱟᱛᱮ ᱢᱩᱞᱩᱡ ᱢᱟᱪᱷᱟ ᱞᱟᱸᱫᱟ ᱟᱛᱮ ᱟᱡ ᱵᱟᱵᱟ ᱫᱚᱭ ᱢᱮᱱ ᱠᱮᱫᱟ, "ᱱᱚᱣᱟ ᱨᱮ ᱡᱩᱫᱟᱹ ᱫᱚ ᱪᱮᱫ ᱠᱟᱱᱟ? ᱪᱟᱦᱮ ᱟᱢ ᱤᱧᱟᱹᱜ ᱛᱤᱢ ᱥᱟᱵ, ᱪᱟᱦᱮ ᱤᱧ ᱟᱢᱟᱜ ᱛᱤᱧ ᱥᱟᱵ᱾" ᱩᱱᱤ ᱠᱩᱲᱤ ᱜᱤᱫᱽᱨᱟᱹ ᱫᱚᱭ ᱢᱮᱱ ᱠᱮᱫᱟ, "ᱡᱩᱫᱤ ᱤᱧ ᱟᱢᱟᱜ ᱛᱤᱧ ᱥᱟᱵᱟ, ᱡᱩᱫᱤ ᱡᱟᱦᱟᱱᱟᱜ ᱦᱩᱭᱩᱜᱼᱟ, ᱦᱩᱭ ᱫᱟᱲᱮᱭᱟᱜᱼᱟ ᱤᱧ ᱟᱢᱟᱜ ᱛᱤᱧ ᱟᱲᱟᱜᱟ, ᱢᱮᱱᱠᱷᱟᱱ ᱟᱢ ᱡᱩᱫᱤ ᱤᱧᱟᱹᱜ ᱛᱤᱢ ᱥᱟᱵᱟ, ᱡᱟᱦᱟᱱᱟᱜ ᱜᱮ ᱦᱩᱭᱩᱜ, ᱟᱢ ᱤᱧᱟᱹᱜ ᱛᱤ ᱵᱟᱢ ᱟᱲᱟᱜᱟ᱾" Now the moral of the story, ᱛᱮᱦᱮᱧ ᱟᱵᱚ ᱟᱵᱚᱨᱤᱱ ᱟᱭᱳᱼᱵᱟᱵᱟ ᱵᱚᱱ ᱵᱟᱹᱜᱤᱭᱮᱫ ᱠᱚᱣᱟ, ᱢᱮᱱᱠᱷᱟᱱ ᱟᱭᱳᱼᱵᱟᱵᱟ ᱫᱚ ᱟᱵᱚ ᱛᱤᱥ ᱦᱚᱸ ᱵᱟᱠᱚ ᱵᱟᱹᱜᱤᱭᱟᱵᱚᱱᱟ᱾ So you should never take your parents away from your loved ones.